ᱤᱧᱟᱹᱜ ᱵᱨᱮᱠᱯᱷᱟᱥᱴ ᱫᱚ ᱱᱚᱣᱟ ᱛᱚᱨᱟ, ᱟᱨ ᱱᱩᱠᱩ ᱫᱚᱠᱚ ᱮᱦᱚᱵ ᱩᱛᱟᱹᱨ ᱟᱠᱟᱫ ᱡᱚᱢ᱾ ᱫᱟ ᱯᱩᱨᱤ ᱠᱟᱱᱟ ᱦᱟᱸᱜ ᱫᱚ, ᱡᱚᱢ ᱞᱮᱜᱮ ᱵᱚᱱ᱾ ST Bikram Vlog. ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱱᱤᱛᱚᱜ ᱫᱚ ᱱᱟᱦᱟᱜ ᱚᱰᱚᱠ ᱦᱮᱡ ᱩᱛᱟᱹᱨ ᱟᱠᱟᱱᱟ᱾ ᱱᱚᱜᱼᱚᱭ ᱫᱷᱟᱨᱟ ᱧᱮᱞ ᱫᱟ, ᱨᱟᱥᱛᱟ ᱨᱮ ᱦᱟᱸᱜ ᱢᱮᱱᱟᱜ ᱟᱠᱟᱫᱤᱧᱟ᱾ ᱟᱨ ᱱᱚᱛᱮ ᱨᱮ ᱦᱟᱸᱜ ᱯᱮ ᱧᱮᱞ ᱫᱟᱲᱮᱭᱟᱜ ᱠᱟᱱᱟ, ᱟᱫᱚ ᱚᱯᱷᱤᱥ ᱫᱚ ᱢᱚᱛᱞᱚᱵ ᱱᱚᱰᱮ ᱦᱟᱸᱜ ᱛᱟᱨ ᱠᱚ ᱡᱮᱛᱮᱭᱟᱜ ᱠᱚ ᱫᱚᱦᱚ ᱠᱟᱜᱼᱟ᱾ ᱟᱨ ᱤᱧ ᱦᱟᱸᱜ ᱛᱮᱦᱮᱧ ᱫᱚ ᱰᱤᱭᱩᱴᱤ ᱥᱮᱫ ᱤᱧ ᱚᱰᱚᱠ ᱦᱮᱡ ᱟᱠᱟᱱᱟ᱾ ᱟᱨ ᱟᱹᱰᱤ ᱫᱤᱱ ᱠᱷᱚᱱᱟᱜ ᱛᱚᱨᱤᱧ ᱠᱟᱹᱢᱤ ᱠᱟᱱᱟ, ᱪᱮᱫ ᱠᱚᱧ ᱪᱤᱠᱟᱹᱭᱟ ᱛᱟᱵᱚᱱᱟ ᱦᱟᱸᱜ ᱵᱟᱹᱧ ᱫᱮᱠᱷᱟᱣ ᱟᱠᱟᱫ ᱵᱚᱱᱟ᱾ ᱟᱨ ᱴᱟᱭᱤᱢ ᱫᱚ ᱦᱟᱸᱜ ᱱᱤᱛᱚᱜ ᱦᱩᱭᱩᱜ ᱠᱟᱱᱟ 8:30᱾ ᱟᱨ ᱱᱚᱛᱮ ᱫᱚ ᱯᱟᱞᱮ ᱥᱤᱥᱤ ᱠᱮᱢᱮᱨᱟ ᱠᱚ ᱞᱟᱜᱟᱣ ᱟᱠᱟᱫᱼᱟ, ᱪᱮ ᱵᱟᱹᱛᱤ ᱠᱟᱱᱟ ᱱᱚᱰᱮ ᱛᱟᱵᱚᱱ᱾ ᱟᱨ ᱥᱩᱨ ᱥᱟᱺᱜᱤᱧ ᱠᱷᱚᱱ ᱧᱮᱧᱮᱞ ᱠᱟᱱ ᱵᱚᱭᱦᱟ ᱢᱤᱥᱤ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾ ᱟᱨᱦᱚᱸ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱜᱮ ᱵᱤᱠᱨᱚᱢ ᱢᱟᱨᱰᱤ᱾ ᱟᱨ ᱛᱮᱦᱮᱧ ᱫᱚ ᱱᱟᱦᱟᱜ ᱠᱟᱹᱢᱤ ᱵᱞᱚᱜ ᱵᱷᱤᱰᱤᱭᱳ ᱛᱟᱵᱚᱱᱤᱧ ᱟᱹᱜᱩᱭᱟ᱾ ᱟᱨ ᱛᱮᱦᱮᱧ ᱯᱩᱭᱞᱩ ᱵᱟᱨ ᱱᱚᱝᱠᱟᱱᱟᱜ ᱠᱟᱹᱢᱤ ᱵᱞᱚᱜ ᱵᱷᱤᱰᱤᱭᱳ ᱛᱟᱵᱚᱱᱤᱧ ᱟᱹᱜᱩᱭᱮᱫᱼᱟ᱾ ᱟᱨ ᱛᱤᱱᱟᱹᱜ ᱥᱟᱺᱜᱤᱧ ᱞᱮ ᱪᱟᱞᱟᱜᱼᱟ, ᱪᱮᱫ ᱛᱮᱞᱮ ᱪᱟᱞᱟᱜ ᱠᱟᱱᱟ ᱛᱟᱵᱚᱱ ᱦᱟᱸᱜ ᱤᱧ ᱫᱮᱠᱷᱟᱣ ᱟᱵᱚᱱᱟ᱾ ᱟᱨ ᱤᱧ ᱫᱚ ᱛᱟᱵᱚᱱ ᱦᱮᱡ ᱟᱠᱟᱱᱟ ᱫᱚ ᱜᱟᱹᱰᱤ ᱛᱮᱜᱮ ᱱᱟᱦᱟᱜ᱾ ᱟᱨ ᱫᱮᱞᱟ, ᱱᱚᱜᱼᱚᱭ ᱫᱚ ᱵᱚᱞᱚ ᱞᱮᱱ ᱜᱮᱵᱚᱱ᱾ ᱚᱱᱟ ᱠᱚᱫᱚ ᱤᱞᱮᱠᱴᱨᱤᱠ ᱛᱟᱨ ᱠᱟᱱᱟ᱾ ᱟᱨ ᱱᱚᱰᱮ ᱡᱚᱛᱚ ᱞᱮᱠᱟᱱ ᱥᱟᱢᱟᱱ, ᱟᱨ ᱱᱩᱠᱩ ᱛᱟᱞᱮ ᱴᱤᱢ ᱫᱚ ᱱᱩᱠᱩ ᱤᱧ ᱴᱳᱴᱟᱞ ᱱᱟᱜ ᱪᱟᱞᱟᱜᱼᱟ ᱪᱷᱚ ᱡᱚᱱ, ᱟᱨ ᱢᱤᱫ ᱦᱚᱲ ᱟᱹᱣᱨᱤ ᱦᱤᱡᱩᱜᱼᱟ᱾ ᱟᱨ ᱱᱚᱣᱟ ᱛᱚᱨᱟ ᱜᱟᱹᱰᱤ ᱛᱟᱞᱮ, ᱱᱚᱣᱟ ᱛᱟᱞᱮ ᱥᱮᱱᱚᱜ ᱞᱟᱹᱜᱤᱫ᱾ ᱟᱨ ᱰᱨᱟᱭᱵᱷᱟᱨ ᱚᱠᱟᱢ ᱤᱫᱤᱭᱮᱫ ᱵᱚᱱᱟ? ᱦᱚᱸ, ᱱᱚᱰᱮ ᱫᱮᱡ ᱟᱠᱟᱱᱟ᱾ ᱵᱟᱝ, ᱟᱢ ᱫᱚ ᱢᱮᱱᱟᱜ ᱢᱮ ᱜᱮᱭᱟ᱾ ᱦᱳᱭ, ᱢᱮᱱᱟᱜ᱾ ᱚᱠᱟᱢ ᱤᱫᱤᱭᱮᱫ ᱵᱚᱱᱟ? ᱞᱟᱹᱭ ᱧᱚᱜ ᱢᱮ᱾ ᱦᱮᱸ? ᱞᱟᱹᱭ ᱧᱚᱜ, ᱚᱠᱟᱢ ᱤᱫᱤᱭᱮᱫ ᱵᱚᱱᱟ? ᱤᱫᱤᱭᱮᱫ ᱵᱚᱱᱟᱹᱧ ᱫᱚ ᱦᱟᱱᱟ ᱤᱭᱟᱹ ᱥᱮᱫ᱾ ᱚᱠᱟ? ᱵᱤᱡᱮᱛᱟᱲᱟ᱾ ᱵᱤᱡᱮᱛᱟᱲᱟ᱾ ᱦᱳᱭ᱾ ᱚᱠᱟ ᱵᱚᱱ ᱪᱟᱞᱟᱜ ᱠᱟᱱᱟ? ᱠᱟᱹᱢᱤ ᱪᱮ? ᱠᱟᱹᱢᱤ ᱜᱮ, ᱦᱤᱡᱩᱜ ᱠᱟᱹᱢᱤ᱾ ᱟᱨ ᱟᱵᱚ ᱚᱠᱚᱭ ᱴᱷᱤᱠᱟᱹ ᱱᱚᱝᱠᱟ ᱥᱟᱡᱟᱣ ᱛᱮᱢ ᱪᱟᱞᱟᱜ ᱠᱟᱱ ᱠᱟᱹᱢᱤ ᱢᱟ? ᱦᱟᱭ ᱧᱚᱜ ᱟᱠᱚ ᱢᱮᱭᱟ᱾ ᱟᱨ ᱛᱟᱵᱚᱱ ᱟᱞᱮ ᱫᱚ ᱱᱚᱜᱼᱚ ᱱᱚᱝᱠᱟ ᱥᱟᱡ ᱥᱟᱯᱲᱟᱣ ᱛᱮᱞᱮ ᱪᱟᱞᱟᱜ ᱠᱟᱱᱟ ᱠᱟᱹᱢᱤ ᱦᱚᱸ ᱱᱚᱜᱼᱚ ᱱᱚᱝᱠᱟ ᱜᱮ᱾ ᱚᱠᱚᱭ ᱦᱚᱸ ᱵᱟᱭ ᱰᱟᱣᱩᱴ ᱡᱮ, ᱚᱠᱚᱭ ᱪᱚ ᱵᱟᱭ ᱰᱟᱣᱩᱴ ᱫᱟᱲᱮᱭᱟᱜᱼᱟ ᱡᱮ ᱠᱟᱹᱢᱤ ᱞᱮ ᱪᱟᱞᱟᱜᱼᱟ ᱢᱮᱱᱛᱮ᱾ ᱟᱨ ᱱᱚᱜᱼᱚ ᱱᱚᱝᱠᱟ ᱵᱩᱴ ᱠᱚᱠᱚ ᱮᱢ ᱟᱠᱟᱫ ᱞᱮᱭᱟ᱾ ᱱᱚᱣᱟ ᱫᱚ ᱮᱞ&ᱴᱤ ᱞᱮᱠᱟᱧ ᱵᱩᱡᱷᱟᱹᱣᱮᱫᱼᱟ ᱤᱧ ᱫᱚ᱾ ᱟᱨ ᱱᱚᱸᱰᱮ ᱫᱚ ᱥᱟᱢᱟᱱ ᱛᱟᱞᱮ ᱞᱳᱰᱮᱜᱼᱟ ᱫᱤᱱᱮᱥ ᱫᱚ᱾ ᱚᱸᱰᱮ ᱥᱟᱵ ᱢᱮ᱾ ᱚᱰᱚᱠ ᱩᱛᱟᱹᱨ ᱮᱱᱟ ᱚᱱᱛᱮ ᱫᱚ ᱯᱩᱨᱟᱹ ᱜᱟᱹᱰᱤ ᱪᱮᱛᱟᱱ ᱨᱤᱧ ᱫᱮᱡ ᱮᱱᱟ, ᱯᱩᱨᱟᱹ ᱪᱮᱛᱟᱱ ᱨᱮ ᱟᱨ ᱚᱱᱛᱮ ᱱᱟᱜ ᱪᱮᱛᱟᱱ ᱨᱮ ᱟᱞᱮ ᱯᱮ ᱦᱚᱲ ᱜᱮ ᱱᱟᱦᱟᱜ ᱢᱮᱱᱟᱜ ᱟᱠᱟᱫ ᱞᱮᱭᱟ᱾ ᱱᱚᱛᱮ ᱨᱮ ᱢᱮᱱᱟᱭᱟ ᱫᱤᱱᱮᱥ, ᱟᱨ ᱱᱚᱛᱮ ᱨᱮ ᱢᱮᱱᱟᱜᱼᱟ ᱞᱚᱢᱵᱚᱫᱟ᱾ ᱪᱮᱫ ᱞᱮᱠᱟ? ᱴᱷᱤᱠ ᱜᱮᱭᱟ ᱛᱚ? ᱟᱨ ᱱᱩᱭ ᱛᱟᱵᱚᱱ ᱩᱲᱤᱭᱟ ᱫᱚ ᱱᱟᱦᱟᱜ, ᱥᱚᱨᱤ, ᱥᱟᱱᱛᱟᱲ ᱫᱚ ᱱᱟᱦᱟᱜ ᱵᱟᱭ ᱵᱩᱡᱷᱟᱹᱜᱼᱟᱭ, ᱛᱚ ᱦᱤᱱᱫᱤ ᱵᱟᱞᱟ ᱠᱟᱱᱟᱭ᱾ ᱟᱨ ᱱᱚᱛᱮ ᱨᱮ ᱢᱮᱱᱟᱭᱟ ᱰᱟᱭᱵᱷᱚᱨ, ᱵᱟᱭ ᱪᱟᱞᱟᱜᱼᱟ ᱰᱟᱭᱵᱷᱚᱨ, ᱦᱟᱭ ᱦᱮᱞᱳ ᱵᱟᱲᱟᱭᱮᱫᱼᱟ᱾ ᱱᱩᱭ ᱛᱚᱨᱟ ᱢᱮᱱ ᱰᱟᱭᱵᱷᱚᱨ ᱫᱚ᱾ आज प्रोग्राम कहीं रे? कहीं आज? ᱟᱨ ᱱᱤᱛᱚᱜ ᱫᱚ ᱱᱟᱦᱟᱜ ᱛᱟᱵᱚᱱ ᱢᱤᱫ ᱦᱚᱲ ᱰᱟᱭᱵᱷᱚᱨ ᱛᱟᱵᱚᱱᱟ ᱥᱮᱱ ᱫᱚ, ᱟᱨ ᱢᱤᱫᱴᱟᱝ ᱰᱟᱭᱵᱷᱚᱨ ᱦᱮᱡ ᱮᱱᱟᱭ, ᱛᱚ ᱤᱫᱤ ᱞᱮᱭᱟ᱾ ᱟᱨ ᱱᱤᱛᱚᱜ ᱞᱟᱛᱟᱨ ᱨᱮ ᱱᱟᱥᱛᱟ ᱧᱚᱜ ᱱᱟᱦᱟᱜ ᱯᱩᱨᱟᱹ ᱵᱤᱡᱚᱭᱛᱟᱲᱟ ᱥᱮᱫ ᱱᱟᱦᱟᱜ ᱛᱤᱸᱜᱩ ᱧᱚᱜ ᱟᱞᱮ᱾ ᱟᱨ ᱩᱥᱠᱮ ᱵᱟᱫ ᱡᱟᱦᱟᱸ ᱞᱮ ᱥᱮᱴᱮᱨᱚᱜᱼᱟ, ᱱᱤᱛᱚᱜ ᱜᱮ ᱫᱮᱠᱷᱟᱣ ᱵᱚᱱᱟ᱾ ᱱᱚᱛᱮ ᱛᱟᱵᱚᱱ ᱠᱚ ᱪᱟᱞᱟᱜ ᱠᱟᱱᱟ, ᱥᱠᱩᱞ ᱜᱤᱫᱽᱨᱟᱹ ᱱᱟᱦᱟᱜ ᱢᱮᱱᱟᱜ ᱠᱚᱣᱟ᱾ ᱟᱨ ᱱᱚᱰᱮ ᱜᱮ ᱟᱞᱮ ᱫᱚᱞᱮ ᱵᱨᱮᱠᱯᱷᱟᱥᱴᱟ ᱱᱚᱛᱮ ᱫᱚ᱾ ᱟᱞᱮᱭᱟᱜ ᱵᱨᱮᱠᱯᱷᱟᱥᱴ ᱥᱮᱴᱮᱨ ᱮᱱᱟ᱾ ᱱᱚᱰᱮ ᱪᱮᱫ ᱚᱠᱟ ᱵᱨᱮᱠᱯᱷᱟᱥᱴᱟ? ᱟᱨ ᱱᱚᱛᱮ ᱨᱮ ᱱᱟᱜ ᱦᱳᱴᱮᱞ ᱢᱮᱱᱟᱜᱼᱟ, ᱱᱚᱣᱟ ᱚᱲᱟᱜ ᱠᱚ ᱨᱟᱹᱯᱩᱫ ᱤᱫᱤ ᱠᱟᱜᱼᱟ, ᱦᱚᱨ ᱠᱚ ᱱᱟᱜ ᱠᱚ ᱢᱟᱨᱟᱝ ᱮᱫᱼᱟ ᱛᱟᱵᱚᱱ᱾ ᱟᱨ ᱱᱤᱛᱚᱜ ᱟᱞᱮ ᱱᱟᱦᱟᱜ ᱵᱟᱜᱽᱵᱚᱲ ᱰᱮᱢ ᱥᱮᱫ ᱞᱮ ᱥᱮᱱ ᱥᱩᱨ ᱮᱱᱟ᱾ ᱟᱨ ᱚᱠᱟ ᱱᱟᱦᱟᱜ ᱞᱮ ᱠᱟᱹᱢᱤᱭᱟ, ᱚᱱᱛᱮ ᱦᱟᱸᱜ ᱤᱧ ᱦᱚᱸ ᱛᱟᱵᱚᱱ ᱵᱟᱹᱧ ᱧᱮᱞ ᱟᱠᱟᱫᱼᱟ, ᱛᱚ ᱯᱩᱭᱞᱩ ᱵᱟᱨ ᱛᱮ ᱦᱟᱸᱜ ᱞᱮ ᱦᱤᱡᱩᱜ ᱠᱟᱱᱟ᱾ ᱱᱚᱰᱮ ᱜᱮ ᱱᱟᱦᱟᱜ ᱯᱟᱞᱮ ᱱᱟᱥᱛᱟ ᱧᱚᱜᱚᱜᱼᱟ᱾ ᱱᱚᱰᱮ ᱪᱟ? ᱤᱧ ᱫᱚ ᱯᱟᱞᱮ ᱫᱟᱢ ᱫᱷᱟᱨᱟ ᱨᱮ ᱪᱟ ᱱᱟᱥᱛᱟᱜ ᱞᱟᱹᱜᱤᱫ ᱱᱟᱦᱟᱜ᱾ ᱜᱟᱯᱟ ᱱᱟᱦᱟᱜ ᱤᱭᱩᱴᱩᱵᱽ ᱨᱮᱢ ᱧᱮᱞᱚᱜᱼᱟ, ᱧᱮᱞ ᱢᱮ ᱦᱮᱸ ᱪᱮ? ᱟᱢ ᱫᱮ, ᱟᱢ ᱵᱟᱹᱦᱩ ᱫᱮᱠᱷᱟᱭ ᱧᱟᱢ ᱪᱮ, ᱱᱚᱝᱠᱟ ᱞᱮ ᱪᱟᱞᱟᱜᱼᱟ ᱠᱟᱹᱢᱤ ᱠᱚᱫᱚ ᱦᱤᱨᱳ ᱧᱚᱜ ᱛᱮ᱾ ᱟᱨ ᱱᱩᱠᱤᱱ ᱫᱚ ᱠᱚ ᱟᱬᱜᱚᱱ ᱠᱟᱱᱟ᱾ ᱟᱨ ᱦᱟᱱᱛᱮ ᱠᱷᱚᱱᱟᱜ ᱥᱠᱩᱞ ᱜᱤᱫᱽᱨᱟᱹ ᱠᱚ ᱦᱤᱡᱩᱜ ᱠᱟᱱᱟ᱾ ᱟᱫᱚ ᱱᱚᱰᱮ ᱞᱮ ᱪᱮᱫ ᱠᱚ ᱡᱚᱢ ᱧᱩ ᱠᱟᱜ ᱠᱟᱹᱧ ᱫᱮᱠᱷᱟᱣ ᱧᱚᱜ ᱟᱯᱮ ᱠᱟᱹᱡ᱾ ᱤᱧᱟᱹᱜ ᱵᱨᱮᱠᱯᱷᱟᱥᱴ ᱱᱚᱣᱟ ᱛᱚᱨᱟ᱾ ᱟᱨ ᱱᱩᱠᱩ ᱫᱚᱠᱚ ᱮᱦᱚᱵ ᱩᱛᱟᱹᱨ ᱟᱠᱟᱫ ᱡᱚᱢ᱾ ᱫᱟ ᱯᱩᱨᱤ ᱠᱟᱱᱟ ᱦᱟᱸᱜ ᱫᱚ᱾ ᱡᱚᱢ ᱞᱮᱜᱮ ᱵᱚᱱ᱾ ᱦᱟᱭ ᱜᱟᱭᱤᱥ᱾ ᱦᱮᱸ, ᱱᱤᱛᱚᱜ ᱫᱚᱞᱮ ᱯᱷᱟᱴᱟᱝ ᱯᱷᱤᱴᱤᱝ ᱮᱱᱟ ᱠᱟᱹᱢᱤ ᱰᱨᱮᱥ ᱛᱚᱨᱟ ᱚᱱᱟ ᱫᱚ᱾ ᱱᱚᱝᱠᱟ ᱟᱨ ᱱᱚᱣᱟ ᱠᱚᱫᱚ ᱵᱩᱴ ᱟᱫᱚ ᱯᱮᱱᱴ ᱦᱟᱸᱜ ᱛᱟᱭᱱᱚᱢ ᱛᱮᱧ ᱚᱡᱽᱨᱟᱜ ᱛᱟᱹᱵᱤᱱ ᱦᱟᱸᱜ, ᱵᱟᱹᱧ ᱛᱩᱫᱮᱜᱼᱟ᱾ ᱱᱚᱝᱠᱟ ᱡᱮᱠᱮᱴ, ᱱᱚᱝᱠᱟ ᱦᱮᱞᱢᱮᱴ, ᱟᱨ ᱱᱚᱜᱼᱚᱭ ᱛᱟᱞᱟ ᱥᱟᱢᱟᱱ ᱫᱚ᱾ ᱛᱟᱵᱚᱱ ᱵᱟᱹᱧ ᱵᱟᱲᱟᱭ ᱛᱟᱠᱚ ᱪᱮᱫ ᱠᱟᱹᱢᱤ ᱦᱩᱭᱩᱜᱼᱟ ᱢᱮᱱᱛᱮ᱾ ᱟᱨ ᱱᱚᱰᱮ ᱫᱚ ᱱᱟᱦᱟᱜ ᱤᱞᱮᱠᱴᱨᱤᱠ ᱠᱟᱛᱮ ᱰᱨᱮᱱ ᱱᱟᱦᱟᱜ ᱢᱮᱱᱟᱜᱼᱟ᱾ ᱰᱨᱮᱱ ᱱᱟᱦᱟᱜ ᱛᱟᱨ ᱱᱟᱦᱟᱜ ᱪᱟᱞᱟᱣ ᱟᱠᱟᱱᱟ, ᱚᱱᱟ ᱰᱨᱮᱱ ᱱᱟᱦᱟᱜ ᱞᱮ ᱵᱮᱱᱟᱣ ᱞᱟᱹᱜᱤᱫ ᱛᱮᱦᱮᱧ ᱫᱚ᱾ ᱟᱨ ᱵᱮᱱᱟᱣ ᱦᱩᱭ ᱠᱟᱛᱮ ᱱᱟᱦᱟᱜ ᱛᱟᱵᱚᱱ ᱫᱮᱠᱷᱟᱣ ᱟᱯᱮᱭᱟ᱾ ᱱᱤᱛᱚᱜ ᱫᱚ ᱱᱟᱦᱟᱜ ᱵᱟᱹᱧ ᱫᱮᱠᱷᱟᱣ ᱫᱟᱲᱮᱭᱟᱯᱮᱭᱟ, ᱱᱤᱛᱚᱜ ᱠᱟᱹᱢᱤ ᱵᱤᱡᱤ ᱨᱮ ᱛᱟᱦᱮᱱᱟ ᱛᱟᱵᱚᱱ᱾ ᱟᱨ ᱫᱮᱞᱟ᱾ ᱛᱟᱵᱚᱱ ᱱᱚᱝᱠᱟ ᱦᱟᱸᱜ ᱫᱟᱜᱮᱜᱼᱟ, ᱱᱚᱣᱟ ᱫᱚ ᱡᱷᱤᱯᱤᱨ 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 ᱫᱟᱜ ᱮ ᱧᱩᱨᱮᱜᱼᱟ᱾ ᱟᱨ ᱛᱟᱦᱮᱸᱫ ᱱᱚᱛᱮ ᱨᱮᱞᱮ ᱠᱟᱹᱢᱤ ᱠᱟᱱᱟ ᱛᱟᱦᱮᱸᱫ᱾ ᱚᱱᱛᱮ ᱨᱮ ᱧᱮᱞ ᱫᱟᱲᱮᱭᱟᱜ ᱠᱟᱱᱟ ᱯᱮ, ᱚᱱᱛᱮ ᱨᱮᱞᱮ ᱠᱟᱹᱢᱤ ᱠᱟᱱᱟ ᱛᱟᱦᱮᱸᱫ, ᱤᱞᱮᱠᱴᱨᱤᱠ ᱱᱟᱦᱟᱜ ᱴᱨᱟᱱᱥᱯᱷᱟᱨᱢᱟᱨ ᱠᱟᱱᱟ᱾ ᱟᱨ ᱚᱱᱛᱮ ᱨᱮᱦᱚᱸ ᱞᱮ ᱠᱟᱹᱢᱤ ᱠᱟᱱᱟ᱾ ᱛᱚ ᱱᱚᱝᱠᱟ ᱫᱟᱜᱮᱫ ᱠᱷᱟᱱ ᱞᱮ ᱰᱨᱚᱯ ᱠᱮᱜᱼᱟ᱾ ᱟᱨ ᱠᱟᱹᱢᱤ ᱛᱮᱦᱮᱧ ᱫᱚ ᱦᱟᱸᱜ ᱛᱟᱵᱚᱱ ᱵᱟᱭ ᱦᱩᱭᱩᱜᱼᱟ, ᱱᱚᱝᱠᱟ ᱫᱟᱜᱮᱜᱼᱟᱭ᱾ ᱟᱞᱮ ᱫᱚ ᱱᱟᱦᱟᱜ ᱱᱚᱝᱠᱟ ᱵᱟᱜᱽᱢᱚᱱ ᱰᱮᱢ ᱥᱩᱨ ᱨᱮ ᱱᱟᱦᱟᱜ ᱢᱮᱱᱟᱜ ᱟᱠᱟᱫ ᱞᱮᱭᱟ᱾ ᱫᱟᱜ ᱧᱩᱨ ᱠᱮᱜᱼᱟ, ᱰᱨᱚᱯ ᱠᱮᱜᱼᱟ ᱞᱮ, ᱟᱨ ᱱᱚᱝᱠᱟ ᱪᱟᱨ ᱡᱚᱱ ᱱᱟᱦᱟᱜ ᱢᱮᱱᱟᱜ ᱟᱠᱟᱫ ᱞᱮᱭᱟ, ᱟᱨ ᱯᱮ ᱦᱚᱲ ᱫᱚᱠᱚ ᱪᱟᱞᱟᱣ ᱮᱱᱟ ᱚᱲᱟᱜ ᱛᱮ ᱵᱟᱭᱤᱠ ᱛᱮ᱾ ᱟᱨ ᱤᱫᱤ ᱨᱩᱣᱟᱹᱲ ᱫᱚ ᱱᱟᱦᱟᱜ ᱵᱟᱠᱚ ᱦᱤᱡᱩᱜᱼᱟ ᱯᱟᱞᱮᱱ, ᱟᱞᱮ 100 ᱴᱟᱠᱟ ᱯᱩᱭᱥᱟᱹ ᱠᱚ ᱮᱢ ᱟᱠᱟᱫ ᱞᱮᱭᱟ ᱯᱩᱱ ᱦᱚᱲ ᱛᱮ ᱱᱟᱦᱟᱜ᱾ ᱟᱨ ᱤᱱᱟᱹ ᱛᱮᱜᱮ ᱵᱚᱥ ᱛᱮᱜᱮ ᱱᱟᱦᱟᱜ ᱞᱮ ᱪᱟᱞᱟᱜᱼᱟ, ᱟᱨ ᱵᱟᱭᱤᱠ ᱢᱟ ᱛᱟᱵᱚᱱ ᱦᱟᱸᱰᱮ ᱜᱤᱧ ᱵᱟᱹᱜᱤᱭᱟᱫᱟ᱾ ᱟᱨ ᱛᱮᱦᱮᱧ ᱫᱚ ᱱᱟᱦᱟᱜ ᱛᱟᱵᱚᱱ ᱠᱟᱹᱢᱤ ᱠᱚᱫᱚ ᱵᱟᱝ ᱦᱩᱭ ᱞᱮᱱᱟ᱾ ᱟᱨ ᱱᱚᱛᱮ ᱞᱮ ᱫᱩᱲᱩᱵ ᱵᱟᱲᱟ ᱟᱠᱟᱱᱟ᱾ ᱟᱨ ᱱᱚᱛᱮ ᱨᱮᱠᱚ ᱜᱤᱛᱤᱡ ᱵᱟᱲᱟ ᱟᱠᱟᱱᱟ᱾ ᱟᱨ ᱤᱧ ᱫᱚ ᱪᱮᱭᱟᱨ ᱨᱤᱧ ᱫᱩᱲᱩᱵ ᱟᱠᱟᱱᱟ᱾ ᱟᱨ ᱥᱤᱵᱤᱞ ᱠᱟᱹᱢᱤ ᱱᱚᱝᱠᱟ ᱜᱮ ᱫᱟᱜ ᱠᱷᱟᱱ ᱪᱷᱩᱴᱤ ᱟᱨ ᱥᱤᱛᱩᱝ ᱠᱷᱟᱱ ᱠᱟᱹᱢᱤ ᱦᱩᱭᱩᱜᱼᱟ ᱛᱟᱵᱚᱱ᱾ ᱱᱚᱣᱟ ᱯᱮ ᱥᱳᱞᱟᱨ ᱛᱟᱵᱚᱱ ᱯᱮ ᱧᱮᱞᱮᱜᱼᱟ, ᱱᱚᱰᱮ ᱜᱮ ᱱᱟᱦᱟᱜ, ᱱᱚᱰᱮ ᱠᱷᱚᱱ ᱜᱮ ᱱᱟᱦᱟᱜ ᱞᱟᱭᱤᱱ ᱫᱚᱠᱚ ᱟᱲᱟᱜᱟ ᱡᱚᱛᱚ ᱵᱞᱚᱠ ᱨᱮᱭᱟᱜ ᱫᱚ ᱱᱟᱦᱟᱜ᱾ ᱟᱨ ᱫᱟᱜ ᱠᱷᱟᱱ ᱱᱟᱦᱟᱜ ᱠᱚ ᱚᱯᱷ ᱟᱠᱚ ᱟᱨ ᱵᱟᱭ ᱫᱟᱜ ᱠᱷᱟᱱ ᱱᱟᱦᱟᱜ ᱠᱚ ᱟᱲᱟᱜᱟ, ᱦᱩᱰᱩᱨ ᱵᱤᱡᱽᱞᱤ ᱠᱟᱱᱟ ᱪᱮ ᱤᱞᱮᱠᱴᱨᱤᱠ ᱠᱟᱱᱟ ᱪᱮ, ᱚᱱᱟ ᱠᱷᱟᱹᱛᱤᱨ ᱠᱚ ᱚᱯᱷ ᱜᱮᱭᱟ᱾ ᱟᱨ ᱱᱚᱣᱟ ᱵᱷᱤᱰᱤᱭᱳ ᱛᱟᱵᱚᱱ ᱱᱤᱝᱠᱟᱹ ᱫᱷᱟᱨᱟ ᱜᱮᱵᱚ ᱵᱮᱱᱟᱣᱟ᱾ ᱟᱨ ᱱᱚᱣᱟ ᱵᱞᱚᱜ ᱫᱚ ᱱᱚᱰᱮ ᱜᱮᱵᱚᱱ ᱠᱮᱪᱮᱫ ᱫᱚᱦᱚ ᱠᱟᱜᱼᱟ᱾ ᱱᱚᱣᱟ ᱵᱞᱚᱜ ᱵᱷᱤᱰᱤᱭᱳ ᱡᱩᱫᱤ ᱯᱮ ᱠᱩᱥᱤᱭᱟᱫᱟ ᱠᱷᱟᱱ ᱞᱟᱭᱤᱠ ᱯᱮ, ᱥᱮᱭᱟᱨ ᱯᱮ, ᱟᱨ ᱪᱮᱱᱮᱞ ᱡᱩᱫᱤ ᱯᱮ ᱱᱟᱣᱟ ᱠᱷᱟᱱ ᱥᱟᱵᱥᱠᱨᱟᱭᱤᱵ ᱠᱟᱛᱮ ᱜᱮ ᱪᱟᱞᱟᱜ ᱢᱟ᱾ ᱟᱨ ᱞᱟᱥᱴ ᱨᱮ ᱢᱟ ᱛᱚᱵᱮ ᱤᱧ ᱯᱟᱦᱴᱟ ᱥᱮᱫ ᱠᱷᱚᱱ ᱫᱚ ᱡᱚᱦᱟᱨ ᱜᱮ᱾